ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ ᱟᱨ ᱡᱚᱛᱚ ᱠᱚᱜᱮ ᱥᱟᱹᱜᱩᱱ ᱜᱚᱢᱦᱟ ᱯᱟᱨᱟᱵᱽ᱾ ᱡᱚᱛᱚᱣᱟᱜ ᱱᱟᱦᱟᱜ ᱛᱟᱵᱚ ᱠᱚ ᱤᱥᱤᱱ ᱨᱮᱰᱤ ᱟᱠᱟᱫᱼᱟ, ᱱᱤᱛᱚᱜ ᱡᱚᱢ ᱵᱟᱹᱠᱤ ᱟᱠᱟᱱᱟ ᱛᱟᱵᱚᱱ᱾ ᱟᱨ ᱫᱩᱲᱩᱵ ᱤᱫᱤ ᱜᱚᱫ ᱟᱠᱟᱱᱟ ᱠᱚ ᱛᱟᱵᱚᱱ ᱵᱟᱵᱟ ᱛᱟᱠᱚ ᱠᱚᱫᱚ, ᱟᱭᱳ ᱛᱟᱠᱚ ᱠᱚᱦᱚᱸ, ᱡᱚᱛᱚ ᱦᱚᱲ᱾ ᱢᱳᱵᱟᱭᱤᱞ ᱚᱛᱟ ᱠᱟᱛᱮ ᱪᱮ ᱢᱟᱹᱭ? ᱦᱮᱸ? ᱢᱳᱵᱟᱭᱤᱞ ᱚᱛᱟ ᱚᱛᱟ? ᱦᱟᱺᱰᱤ ᱫᱚ ᱡᱷᱤ ᱵᱟᱝ ᱜᱮ? ᱵᱟᱝ᱾ ᱦᱟᱺᱰᱤ ᱫᱚ ᱵᱟᱹᱱᱩᱜ ᱟᱹᱱᱤᱡ? ᱵᱟᱝ᱾ ᱪᱮᱫ ᱡᱤᱞ ᱠᱟᱱᱟ ᱢᱟᱹᱭ? ᱥᱤᱢ ᱡᱤᱞ ᱪᱮ ᱥᱩᱠᱨᱤ ᱡᱤᱞ? ᱥᱩᱠᱨᱤ ᱡᱤᱞ᱾ ᱛᱤᱱᱟᱹᱜ ᱠᱤᱞᱳ ᱥᱩᱠᱨᱤ ᱡᱤᱞ ᱵᱚᱱ ᱟᱹᱜᱩ ᱞᱮᱫᱼᱟ? ᱞᱟᱹᱭ ᱧᱚᱜ ᱟᱠᱚ ᱢᱮ ᱢᱟ᱾ 2 ᱠᱤᱞᱳ᱾ 2 ᱠᱤᱞᱳ? ᱟᱨ ᱚᱸᱰᱮ ᱠᱷᱚᱱ ᱟᱢ ᱛᱤᱱᱟᱹᱜ ᱠᱤᱞᱳᱢ ᱡᱚᱢ ᱠᱮᱜᱼᱟ? 1 ᱠᱤᱞᱳ᱾ 1 ᱠᱤᱞᱳ᱾ ᱞᱮᱴᱚ ᱪᱮ ᱯᱤᱴᱷᱟᱹ? ᱯᱤᱴᱷᱟᱹ᱾ ᱞᱮᱴᱚ ᱫᱚ? ᱟᱹᱣᱨᱤᱭᱟ? ᱞᱮᱴᱚ ᱫᱚ ᱜᱟᱯᱟ᱾ ᱯᱤᱴᱷᱟᱹ ᱱᱚᱜᱼᱚᱭ ᱛᱚᱨᱟ᱾ ᱱᱚᱝᱠᱟ ᱛᱮᱵᱚ ᱫᱩᱲᱩᱵ ᱤᱫᱤᱭᱮ ᱠᱟᱱᱟ᱾ ᱡᱷᱤ, ᱦᱩᱰᱤᱧ ᱵᱟᱹᱵᱩ, ᱵᱤᱴᱤ, ᱵᱟᱵᱟ ᱛᱟᱹᱠᱤᱱ ᱱᱚᱛᱮ᱾ ᱟᱨ ᱦᱟᱺᱰᱤ ᱫᱚ ᱟᱹᱣᱨᱤ ᱤᱥᱤᱱᱚᱜᱼᱟ᱾ ᱦᱟᱺᱰᱤ ᱫᱚᱢ ᱧᱩᱭᱟ ᱪᱮ ᱵᱟᱝᱟ? ᱵᱟᱝ᱾ ᱵᱟᱝᱟ? ᱧᱩ ᱠᱟᱜ ᱢᱮᱥᱮ᱾ ᱦᱟᱺᱰᱤ ᱵᱟᱭ ᱤᱥᱤᱱ ᱟᱠᱟᱱᱟ᱾ ᱫᱮᱞᱟ ᱛᱚᱵᱮ᱾ ᱟᱨ ᱵᱟᱨᱭᱟ ᱵᱚᱱ ᱯᱤᱴᱷᱟᱹ ᱟᱠᱟᱫᱼᱟ ᱱᱟᱦᱟᱜ᱾ ᱢᱤᱫᱴᱤᱡ ᱫᱚ ᱥᱩᱠᱨᱤ ᱡᱤᱞ ᱯᱤᱴᱷᱟᱹ ᱱᱚᱜᱼᱚᱭ ᱛᱚᱨᱟ, ᱟᱨ ᱱᱚᱣᱟ ᱫᱚ ᱥᱟᱫᱟ ᱯᱤᱴᱷᱟᱹ ᱠᱟᱱᱟ᱾ ᱵᱟᱱᱟᱨ ᱜᱮᱵᱚᱱ ᱯᱤᱴᱷᱟᱹ ᱟᱠᱟᱫᱼᱟ᱾ ᱟᱨ ᱱᱚᱣᱟ ᱨᱮᱦᱚᱸ ᱟᱹᱰᱤᱜᱟᱱ ᱢᱮᱥᱟ ᱟᱠᱟᱱᱟ ᱠᱟᱡᱩ ᱠᱤᱥᱢᱤᱥ ᱠᱚ᱾ ᱛᱮᱦᱮᱧ ᱦᱚᱸ ᱱᱟᱦᱟᱜ ᱥᱩᱠᱨᱤ ᱡᱤᱞ ᱯᱤᱴᱷᱟᱹ ᱞᱮ ᱡᱚᱢᱮᱜᱼᱟ ᱟᱨ ᱜᱟᱯᱟ ᱦᱚᱸ ᱱᱟᱦᱟᱜ ᱡᱚᱢ ᱦᱩᱭᱩᱜᱼᱟ᱾ ᱟᱢ ᱫᱚ ᱥᱟᱫᱟ ᱵᱟᱞᱟᱢ ᱡᱚᱢ ᱠᱮᱜᱼᱟ ᱪᱮ ᱥᱩᱠᱨᱤ ᱡᱤᱞ ᱵᱟᱞᱟ? ᱥᱟᱫᱟ᱾ ᱥᱟᱫᱟ? ᱪᱤᱱᱤ ᱯᱤᱴᱷᱟᱹ᱾ ᱪᱤᱱᱤ ᱯᱤᱴᱷᱟᱹᱭ ᱡᱚᱢ ᱠᱮᱜᱼᱟ᱾ ᱟᱨ ᱟᱵᱚ ᱫᱚ ᱥᱩᱠᱨᱤ ᱡᱤᱞ᱾ ᱛᱮᱦᱮᱧ ᱫᱚ ᱱᱟᱦᱟᱜ ᱵᱟᱠᱚ ᱡᱚᱢᱮᱫ ᱫᱚ ᱵᱟᱪᱮ? ᱜᱟᱯᱟ᱾ ᱛᱮᱦᱮᱧ ᱦᱚᱸ, ᱛᱮᱦᱮᱧ ᱦᱚᱸ ᱥᱩᱠᱨᱤ ᱡᱤᱞ ᱯᱤᱴᱷᱟᱹ ᱟᱨ ᱜᱟᱯᱟ ᱦᱚᱸ ᱱᱟᱦᱟᱜ ᱥᱩᱠᱨᱤ ᱡᱤᱞ ᱯᱤᱴᱷᱟᱹ᱾ ᱞᱮᱴᱚ ᱯᱤᱴᱷᱟᱹ ᱟᱨ ᱵᱟᱝ ᱡᱟᱦᱟᱸ ᱛᱤᱱᱟᱹᱜ ᱜᱮ ᱡᱚᱢ ᱧᱩ ᱨᱮᱱᱟᱜ ᱛᱟᱦᱮᱸ ᱞᱮᱱ, ᱡᱚᱛᱚᱣᱟᱜ ᱵᱚᱱ ᱡᱚᱢ ᱦᱩᱭ ᱠᱮᱜᱼᱟ᱾ ᱵᱟᱵᱟ ᱫᱚ ᱵᱟᱹᱫᱽ ᱦᱤᱨᱤ ᱪᱟᱞᱟᱣ ᱮᱱᱟᱭ᱾ ᱩᱱᱤ ᱫᱚ ᱢᱤᱫ ᱰᱚᱸᱰᱮᱠ ᱵᱚᱱ ᱫᱩᱲᱩᱵ ᱵᱟᱲᱟ ᱧᱚᱜ ᱞᱮᱱ ᱜᱮ ᱡᱚᱢ ᱵᱟᱲᱟ ᱠᱟᱛᱮᱫ᱾ ᱵᱟᱵᱟ ᱦᱚᱸ ᱱᱟᱦᱟᱜ ᱵᱟᱹᱫᱽ ᱥᱮᱫ ᱠᱷᱚᱱ ᱫᱚ ᱨᱩᱣᱟᱹᱲ ᱦᱮᱡ ᱮᱱᱟ᱾ ᱟᱨ ᱯᱩᱨᱟᱹ ᱵᱷᱤᱱᱟᱹ ᱜᱮ᱾ ᱛᱮᱦᱮᱧ ᱧᱤᱫᱟᱹ ᱵᱷᱤᱛᱤᱨ ᱨᱮᱜᱮ ᱫᱟᱜ ᱦᱤᱡᱩᱜ ᱜᱮᱭᱟ ᱱᱟᱦᱟᱜ, ᱚᱱᱠᱟ ᱵᱩᱡᱷᱟᱹᱜ ᱠᱟᱱᱟ ᱟᱨ ᱦᱤᱡᱩᱜ ᱜᱮᱭᱟ᱾ ᱱᱚᱜᱼᱚ ᱱᱚᱝᱠᱟ ᱯᱩᱨᱟᱹᱭ ᱨᱤᱢᱤᱞ ᱟᱠᱟᱫᱟ᱾ ᱟᱨ ᱵᱟᱵᱟ ᱦᱚᱸ ᱵᱟᱹᱫᱽ ᱥᱮᱫ ᱠᱷᱚᱱ ᱫᱚᱭ ᱨᱩᱣᱟᱹᱲ ᱦᱮᱡ ᱮᱱᱟ ᱧᱮᱞ ᱵᱟᱲᱟ ᱠᱟᱛᱮᱫ᱾ ᱟᱨ ᱱᱤᱛᱚᱜ ᱫᱚ ᱱᱟᱦᱟᱜ ᱡᱚᱴᱟᱣ ᱛᱮᱠᱚ ᱚᱲᱟᱜ ᱥᱮᱫ ᱜᱮᱵᱚᱱ ᱪᱟᱞᱟᱣ ᱦᱤᱡᱩᱜ ᱞᱟᱹᱜᱤᱫᱚᱜ᱾ ᱠᱟᱹᱡ ᱯᱤᱴᱷᱟᱹ ᱠᱚᱵᱚᱱ ᱡᱚᱢ ᱟᱹᱜᱩᱭᱟ, ᱦᱟᱺᱰᱤ ᱠᱚᱵᱚᱱ ᱧᱩ ᱟᱹᱜᱩ ᱧᱚᱜᱟ, ᱟᱨ ᱪᱮᱫ ᱠᱚᱠᱚ ᱯᱤᱴᱷᱟᱹ ᱟᱠᱟᱫ ᱚᱱᱟ ᱠᱚᱵᱚᱱ ᱧᱮᱞ ᱟᱹᱜᱩᱭᱟ᱾ ᱵᱟᱪᱮ? ᱡᱚᱢ ᱟᱹᱜᱩᱭᱟᱞᱟᱝ ᱪᱮ ᱪᱮᱫ ᱞᱮᱠᱟ? ᱢᱤᱫᱴᱟᱝ ᱡᱚᱴᱟᱣ ᱚᱲᱟᱜ ᱥᱮᱫ᱾ ᱟᱵᱚ ᱠᱷᱟᱥ ᱡᱚᱴᱟᱣ ᱢᱤᱫᱴᱟᱝ ᱢᱮᱱᱟᱭᱟ᱾ ᱟᱫᱚ ᱩᱱᱤ ᱢᱟ ᱱᱟᱦᱟᱜ ᱱᱚᱛᱮ ᱨᱮ ᱵᱟᱹᱱᱩᱜ ᱮᱭᱟ, ᱵᱟᱡᱟᱨ ᱫᱤᱥᱚᱢ ᱥᱮᱫ ᱨᱮ ᱢᱮᱱᱟᱭᱟ᱾ ᱟᱫᱚ ᱢᱮᱱᱮᱫᱼᱟ ᱛᱟᱦᱮᱸᱫ, ᱫᱮᱠᱷᱟᱣ ᱧᱚᱜ ᱟᱵᱚᱱ ᱢᱮ ᱚᱲᱟᱜ ᱠᱚᱨᱮᱱᱟᱜ ᱦᱟᱞᱪᱟᱞ ᱠᱚ᱾ ᱟᱨ ᱪᱮᱫ ᱞᱮᱠᱟ ᱠᱚ ᱵᱮᱱᱟᱣ ᱟᱠᱟᱫᱼᱟ, ᱚᱱᱟ ᱠᱚᱵᱚᱱ ᱧᱮᱞ ᱟᱹᱜᱩ ᱧᱚᱜᱟ, ᱧᱩ ᱟᱹᱜᱩᱭᱟᱵᱚᱱ, ᱡᱚᱢ ᱟᱹᱜᱩᱭᱟᱵᱚᱱ ᱡᱚᱛᱚᱣᱟᱜ᱾ ᱟᱨ ᱫᱮᱞᱟ ᱵᱚᱱ ᱛᱚᱵᱮ ᱚᱱᱛᱮ ᱜᱮ᱾ ᱚᱠᱟᱭᱮᱱᱟ ᱯᱮ ᱭᱳ? ᱦᱮᱸ? ᱢᱮᱱᱟᱜ ᱯᱮ ᱜᱮᱭᱟ ᱛᱚ? ᱢᱟ ᱛᱚᱵᱮ, ᱯᱤᱴᱷᱟᱹ ᱠᱚ, ᱦᱟᱺᱰᱤ ᱠᱚ ᱮᱢᱟ ᱞᱮᱯᱮ᱾ ᱵᱟᱪᱮ, ᱵᱟᱡᱮ᱾ ᱛᱤᱱᱟᱹᱜ ᱨᱮᱢ ᱚᱞᱚᱜ ᱠᱟᱱᱟ ᱟᱢ ᱫᱚ? ᱯᱚᱧᱪᱚᱢ, ᱯᱚᱧᱪᱚᱢ᱾ ᱯᱚᱧᱪᱚᱢ ᱨᱮ? ᱟᱢ ᱫᱚ? ᱯᱚᱧᱪᱚᱢ ᱜᱮ, ᱵᱟᱱᱟ ᱦᱚᱲ ᱯᱚᱧᱪᱚᱢ ᱜᱮ᱾ ᱚᱲᱟᱜ ᱫᱚᱵᱚᱱ ᱥᱮᱴᱮᱨ ᱟᱠᱟᱱᱟ ᱟᱨ ᱱᱤᱛᱚᱜ ᱫᱚ ᱠᱚᱭ ᱠᱚᱣᱟ ᱵᱚᱱ, ᱵᱟᱪᱮᱣ᱾ ᱟᱨ ᱡᱚᱛᱚᱣᱟᱜ ᱠᱚ ᱟᱹᱜᱩ ᱨᱮᱰᱤᱭᱟᱜ ᱵᱚᱱᱟ, ᱱᱚᱜᱼᱚᱭ ᱛᱟᱨᱟ ᱯᱤᱴᱷᱟᱹ ᱟᱹᱜᱩᱣᱟᱫ ᱵᱚᱱᱟ᱾ ᱟᱨ ᱟᱹᱵᱤᱱ ᱱᱚᱜᱼᱚᱭ ᱛᱟᱨᱟ᱾ ᱟᱹᱰᱤ ᱥᱤᱵᱤᱞ ᱧᱮᱞᱚᱜ ᱠᱟᱱᱟ ᱛᱮᱦᱮᱧ ᱫᱚ᱾ ᱯᱤᱴᱷᱟᱹ, ᱡᱤᱞ ᱩᱛᱩ, ᱟᱨ ᱥᱟᱶᱨᱮ ᱦᱟᱺᱰᱤ᱾ ᱥᱟᱶᱨᱮ ᱦᱟᱺᱰᱤ ᱢᱮᱱᱟᱜᱼᱟ᱾ ᱱᱚᱜᱼᱚᱭ ᱛᱟᱨᱟ᱾ ᱵᱚᱸᱜᱟ ᱞᱮᱠᱟ ᱜᱮ ᱱᱟᱜ ᱮᱱᱮ ᱛᱟᱨᱟ᱾ ᱠᱚᱢ ᱫᱷᱟᱨᱟ᱾ ᱵᱟᱱᱟᱨ ᱨᱮ ᱥᱮᱢ ᱥᱮᱢ ᱫᱷᱟᱨᱟ ᱜᱮ᱾ ᱵᱟᱠᱷᱟᱱ ᱯᱮ ᱢᱮᱱᱟ ᱱᱟᱜ ᱟᱹᱰᱤ ᱡᱳᱨ ᱠᱤᱱ ᱧᱩᱭᱮᱫᱼᱟ᱾ ᱧᱩᱭ ᱜᱮᱭᱟ ᱵᱚᱱ ᱧᱩ ᱠᱚᱫᱚ᱾ ᱵᱚᱸᱜᱟ ᱞᱮᱠᱟ ᱠᱚᱢ ᱫᱷᱟᱨᱟ, ᱩᱱᱟᱹᱜ ᱰᱷᱮᱨ ᱪᱚ ᱪᱟᱠᱷᱱᱟ᱾ ᱠᱟᱹᱡ ᱫᱷᱟᱨᱟ ᱜᱮᱞᱤᱧ ᱧᱩᱭᱮᱫ ᱫᱚ᱾ ᱠᱷᱟᱹᱞᱤ ᱱᱮᱣᱛᱟ, ᱱᱮᱣᱛᱟ ᱞᱤᱧ ᱢᱮᱱᱮᱫ, ᱦᱤᱨᱤ ᱞᱮᱠᱟᱞᱤᱧ ᱦᱮᱡ ᱞᱮᱱᱟ᱾ ᱦᱮᱸ, ᱯᱳᱞᱴᱨᱤ ᱫᱚ ᱴᱷᱤᱠ ᱜᱮᱭᱟ᱾ ᱪᱮᱫ ᱞᱮᱠᱟ ᱰᱤᱡᱮ ᱨᱮ? ᱵᱟᱝᱟ, ᱥᱩᱠᱨᱤ ᱡᱤᱞ ᱫᱚ ᱵᱟᱝ᱾ ᱥᱩᱠᱨᱤ ᱡᱤᱞ ᱫᱚ ᱵᱟᱢ ᱡᱚᱢᱟ? ᱵᱟᱝ, ᱯᱤᱴᱷᱟᱹᱣᱟᱜ ᱫᱚ ᱵᱟᱹᱧ ᱡᱚᱢᱟ, ᱱᱚᱝᱠᱟ ᱜᱚᱴᱟ ᱛᱮ, ᱦᱳᱭ, ᱱᱚᱝᱠᱟ ᱤᱭᱟᱹ ᱛᱮᱫᱚᱧ ᱡᱚᱢ ᱜᱮᱭᱟ᱾ ᱡᱤᱞ ᱫᱚᱢ ᱡᱚᱢ ᱜᱮᱭᱟ? ᱯᱤᱴᱷᱟᱹ ᱫᱚ ᱵᱟᱢ ᱡᱚᱢᱟ? ᱱᱚᱣᱟ ᱫᱚ ᱪᱮᱫ ᱞᱮᱠᱟ? ᱟᱵᱚ ᱫᱚ ᱯᱤᱴᱷᱟᱹ ᱦᱩᱭᱮᱱ, ᱩᱛᱩ ᱦᱩᱭᱮᱱ, ᱟᱨ ᱵᱟᱝ ᱠᱚᱥᱟ ᱦᱩᱭᱮᱱ, ᱥᱩᱠᱨᱤᱭᱟᱜ ᱱᱟᱦᱟᱜ ᱵᱚᱱ ᱞᱟᱹᱭᱮᱜᱼᱟ, ᱟᱵᱚ ᱫᱚ ᱡᱚᱛᱚᱣᱟᱜ ᱜᱮ ᱪᱚᱲᱟᱜᱼᱟ, ᱵᱟᱵᱚ ᱩᱠᱩ ᱵᱟᱲᱟᱭᱟ᱾ ᱵᱟᱠᱷᱟᱱ ᱱᱟᱜ ᱟᱨᱦᱚᱸ ᱵᱟᱠᱷᱟᱱ ᱮᱴᱟᱜ ᱠᱚᱨᱮ ᱯᱮᱲᱟ ᱚᱲᱟᱜ ᱠᱚᱵᱚᱱ ᱪᱟᱞᱟᱣ ᱠᱚᱜᱼᱟ, ᱚᱱᱟ ᱠᱚᱨᱮ ᱠᱚ ᱧᱮᱞ ᱠᱟᱜ ᱵᱚᱱᱟ, ᱵᱟᱵᱚᱱ ᱡᱚᱢᱮᱜᱼᱟ, ᱵᱟᱠᱷᱟᱱ ᱵᱟᱠᱚ ᱮᱢᱟ ᱵᱚᱱᱟ᱾ ᱚᱱᱟᱛᱮ ᱟᱵᱚ ᱫᱚ ᱡᱚᱢ ᱜᱮᱭᱟᱵᱚᱱ᱾ ᱟᱭᱳ ᱛᱟᱠᱚ ᱟᱨᱦᱚᱸ ᱠᱚ ᱡᱩᱴᱤᱡ ᱟᱹᱞᱤᱧ ᱠᱟᱱᱟ᱾ ᱵᱟᱪᱮ ᱡᱩᱴᱤᱡ ᱟᱹᱞᱤᱧ ᱠᱟᱱᱟ? ᱦᱳᱭ ᱵᱮᱴᱟ, ᱡᱩᱴᱤᱡ ᱟᱹᱵᱤᱱ ᱠᱟᱱᱟ᱾ ᱠᱚᱢ ᱠᱚᱢ ᱫᱷᱟᱨᱟ᱾ ᱦᱮᱸ, ᱠᱚᱢ ᱠᱚᱢ ᱫᱷᱟᱨᱟ᱾ ᱤᱱᱠᱟᱹ ᱫᱷᱟᱨᱟ ᱜᱮ᱾ ᱟᱨ ᱧᱩ ᱤᱫᱤ ᱞᱮᱜᱮ ᱵᱚᱱ᱾ ᱟᱨᱦᱚᱸ ᱟᱸᱡᱮᱫᱚᱜᱼᱟ ᱱᱟᱦᱟᱜ᱾ ᱟᱸᱡᱮᱫᱚᱜᱼᱟ ᱵᱟᱠᱷᱟᱱ᱾ ᱫᱮᱞᱟ ᱛᱚᱵᱮ ᱟᱵᱚ ᱦᱚᱸᱵᱚᱱ ᱵᱚᱸᱜᱟ ᱧᱚᱜ ᱠᱟᱛᱮᱫ ᱵᱚᱱ ᱮᱢᱟᱜᱟᱜ ᱨᱮᱜᱮ᱾ ᱥᱤᱵᱤᱞ ᱜᱮ ᱵᱩᱡᱷᱟᱹᱜ ᱠᱟᱱᱟ᱾ ᱟᱨ ᱪᱟᱠᱷᱱᱟ ᱫᱚ ᱱᱚᱜᱼᱚᱭ, ᱟᱨ ᱞᱮᱴᱚ ᱢᱟ ᱢᱟᱲᱟᱝ ᱨᱮᱜᱮᱧ ᱫᱮᱠᱷᱟᱣᱟᱫ ᱯᱮᱭᱟ᱾ ᱱᱚᱜᱼᱚᱭ ᱛᱟᱨᱟ ᱞᱮᱴᱚ᱾ ᱦᱮᱸ ᱥᱮ? ᱦᱮᱸ, ᱱᱚᱣᱟ ᱫᱚ ᱩᱛᱩ ᱠᱟᱱᱟ, ᱱᱚᱣᱟ ᱫᱚ ᱯᱤᱴᱷᱟᱹ ᱠᱟᱱᱟ, ᱟᱨ ᱯᱮ ᱢᱮᱱᱟ ᱵᱟᱠᱷᱟᱱ ᱥᱚᱠᱛᱚᱭ ᱱᱤᱥᱟᱹᱭᱮᱱᱟ᱾ ᱦᱟᱺᱰᱤ ᱠᱚᱫᱚ ᱱᱟᱦᱟᱜ ᱵᱚᱱ ᱧᱩ ᱦᱩᱭ ᱠᱮᱜᱼᱟ, ᱚᱱᱮ ᱚᱱᱠᱟ ᱧᱮᱞ ᱵᱟᱲᱟ ᱠᱮᱫ ᱜᱮᱭᱟ ᱵᱚᱱ᱾ ᱟᱨ ᱱᱤᱛᱚᱜ ᱫᱚ ᱵᱟᱹᱭ ᱵᱟᱹᱭ ᱛᱮ ᱟᱵᱚ ᱦᱚᱸ ᱚᱲᱟᱜ ᱥᱮᱫ ᱜᱮᱵᱚᱱ ᱪᱟᱞᱟᱣ ᱤᱫᱤᱜᱼᱟ, ᱚᱱᱛᱮ ᱦᱚᱸ ᱱᱟᱦᱟᱜ ᱠᱚ ᱦᱩᱭ ᱤᱫᱤᱭᱮᱜᱼᱟ ᱫᱟᱠᱟ ᱩᱛᱩ ᱠᱚᱦᱚᱸ᱾ ᱰᱟᱭᱞᱚᱜ ᱠᱚ ᱛᱮᱭᱟᱨ ᱟᱠᱟᱫᱼᱟ ᱚᱸᱰᱮᱱᱟᱜ᱾ ᱰᱟᱭᱞᱚᱜ ᱠᱚ ᱛᱮᱭᱟᱨ ᱟᱠᱟᱫᱼᱟ? ᱦᱳᱭ᱾ ᱚᱠᱟᱨᱮ? ᱟᱸᱡᱚᱢ ᱯᱮ, ᱟᱞᱮ ᱥᱠᱩᱞ ᱨᱮᱱᱟᱜ᱾ ᱴᱤ ᱛᱮ ᱴᱚᱴᱮ, ᱮᱭᱤᱪ ᱛᱮ ᱦᱟᱞᱟᱝ, ᱮᱥ ᱛᱮ ᱥᱠᱩᱞ᱾ ᱴᱚᱴᱮ ᱦᱟᱞᱟᱝ ᱥᱠᱩᱞ? ᱦᱳᱭ᱾ ᱟᱹᱰᱤ ᱠᱷᱟᱛᱨᱟ ᱥᱠᱩᱞ ᱛᱟᱯᱮ᱾ ᱚᱠᱟ ᱥᱮᱫ ᱨᱮ ᱢᱮᱱᱟᱜᱼᱟ ᱚᱱᱟ ᱫᱚ? ᱛᱮᱨᱮᱧ᱾ ᱛᱮᱨᱮᱧ᱾ ᱛᱮᱨᱮᱧ ᱵᱚᱞᱚ᱾ ᱚᱠᱟ ᱥᱮᱫ ᱨᱮ? ᱛᱮᱨᱮᱧ᱾ ᱟᱨ ᱤᱭᱟᱹ, ᱵᱟᱰᱟᱭ ᱵᱤᱱ ᱪᱮ ᱵᱟᱝᱟ, ᱳᱰᱤᱥᱟ ᱨᱤᱱᱤᱡ ᱢᱩᱠᱷᱭᱚᱢᱚᱱᱛᱨᱤ ᱚᱠᱚᱭ? ᱢᱳᱦᱚᱱ ᱢᱟᱹᱡᱷᱤ᱾ ᱢᱳᱦᱚᱱ ᱢᱟᱹᱡᱷᱤ᱾ ᱢᱳᱦᱚᱱ ᱢᱟᱹᱡᱷᱤ? ᱦᱮᱸ᱾ ᱪᱤᱞᱤ? ᱫᱨᱚᱯᱚᱫᱤ ᱵᱩᱲᱦᱤ ᱪᱮ ᱱᱚᱵᱤᱱ ᱦᱟᱲᱟᱢ? ᱱᱚᱵᱤᱱ ᱦᱟᱲᱟᱢ ᱜᱮᱛᱚ ᱵᱟᱹᱱᱩᱜᱼᱟ ᱱᱤᱛᱚᱜ᱾ ᱚᱠᱚᱭ ᱢᱮᱱᱟᱭᱟ? ᱢᱟᱥᱮ ᱞᱟᱹᱭ ᱵᱤᱱ᱾ ᱢᱳᱦᱚᱱ ᱢᱟᱹᱡᱷᱤ᱾ ᱥᱟᱹᱨᱤ? ᱥᱟᱱᱛᱟᱲ ᱠᱟᱱᱟᱭ, ᱠᱷᱮᱨᱣᱟᱞ ᱠᱟᱱᱟᱭ᱾ ᱪᱮᱫ, ᱚᱠᱚᱭ ᱠᱟᱱᱟᱭ? ᱞᱟᱹᱭ ᱢᱮ᱾ ᱚ, ᱵᱟᱭ ᱵᱟᱲᱟᱭᱟ ᱛᱚ, ᱦᱮᱸ, ᱜᱚᱬᱮᱥ ᱮ ᱞᱟᱹᱭ ᱫᱟᱲᱮᱭᱟᱫᱟ᱾ ᱦᱮᱸ? ᱟᱢ ᱵᱟᱢ ᱞᱟᱹᱭ ᱫᱟᱲᱮᱭᱟᱫᱟ᱾ ᱦᱚᱞᱟ ᱢᱟ ᱵᱞᱚᱜ ᱵᱟᱵᱚᱱ ᱢᱩᱪᱟᱹᱫ ᱫᱟᱲᱮᱭᱟᱫᱟ᱾ ᱡᱚᱴᱟᱣ ᱚᱲᱟᱜ ᱵᱚᱱ ᱪᱟᱞᱟᱣᱮᱱᱟ, ᱤᱱᱟᱹ ᱯᱚᱨᱮ ᱟᱨᱦᱚᱸ ᱚᱲᱟᱜ ᱠᱚᱨᱮ ᱯᱮᱲᱟ ᱠᱚ ᱦᱮᱡ ᱞᱮᱱᱟ ᱛᱟᱦᱮᱸᱫ, ᱡᱷᱤ ᱛᱟᱠᱚ ᱠᱚ᱾ ᱮᱱᱠᱷᱟᱱ ᱟᱹᱰᱤ ᱜᱷᱟᱹᱲᱤᱡ ᱠᱟᱛᱷᱟ ᱵᱟᱲᱟ ᱦᱩᱭᱱᱟ ᱟᱨ ᱵᱞᱚᱜ ᱦᱚᱸ ᱵᱟᱵᱚᱱ ᱢᱩᱪᱟᱹᱫ ᱞᱮᱫᱼᱟ᱾ ᱛᱚᱵᱮ ᱛᱮᱦᱮᱧ ᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱵᱟᱭ ᱵᱟᱭ᱾